ᱦᱟᱭ ᱯᱷᱨᱮᱱᱰᱥ, ᱥᱟᱱᱟᱢ ᱠᱚ ᱡᱚᱦᱟᱨ ᱜᱮ᱾ ᱱᱤᱛᱚᱜ ᱟᱹᱞᱤᱧ ᱱᱚᱜᱼᱚᱭ ᱟᱞᱮ ᱟᱹᱛᱩ ᱨᱮᱱᱟᱜ ᱦᱟᱴ ᱥᱮᱱ ᱞᱤᱧ ᱪᱟᱞᱟᱜ ᱠᱟᱱᱟ᱾ ᱛᱚ ᱚᱸᱰᱮ ᱥᱮᱱ ᱠᱟᱛᱮᱫ ᱦᱟᱸᱜ ᱟᱯᱮ ᱠᱚᱧ ᱫᱮᱠᱷᱟᱣ ᱧᱮᱞ ᱦᱚᱪᱚ ᱯᱮ ᱛᱟᱵᱚᱱᱟ, ᱟᱯᱮ ᱠᱚᱧ ᱫᱮᱠᱷᱟᱣ ᱟᱯᱮ ᱛᱟᱵᱚᱱᱟ᱾ ᱛᱚ ᱟᱞᱮᱭᱟᱜ ᱵᱷᱤᱞᱮᱡᱽ ᱢᱟᱨᱠᱮᱴ ᱡᱟᱦᱟᱸ ᱢᱮᱱᱟᱜ ᱠᱟᱜᱼᱟ ᱦᱟᱴ, ᱚᱸᱰᱮ ᱦᱟᱴ ᱨᱮ ᱪᱮᱫ ᱠᱚ ᱵᱮᱯᱟᱨ ᱪᱟᱹᱞᱩ ᱟᱠᱟᱱᱟ ᱟᱨ ᱵᱟᱝ ᱪᱮᱫ ᱠᱚ ᱦᱟᱸᱜ ᱚᱠᱟ ᱞᱮᱠᱟ ᱚᱸᱰᱮᱱᱟᱜ ᱥᱤᱥᱴᱮᱢ ᱱᱚᱣᱟ ᱞᱚᱠᱰᱟᱣᱩᱱ ᱨᱮ, ᱚᱸᱰᱮᱱᱟᱜ ᱥᱤᱱ ᱠᱤᱪᱷᱩᱧ ᱫᱮᱠᱷᱟᱣ ᱟᱯᱮ ᱛᱟᱵᱚᱱᱟ᱾ ᱫᱮᱞᱟ ᱛᱚᱵᱮ ᱦᱟᱴ ᱥᱮᱱ ᱜᱮᱵᱚᱱ ᱥᱮᱱ ᱞᱮᱱ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱟᱞᱮ ᱟᱹᱛᱩ ᱥᱩᱨ ᱦᱟᱴ, ᱢᱮᱱᱫᱚ ᱜᱩᱨᱩᱵᱟᱨ ᱫᱤᱱ ᱨᱮ ᱱᱚᱣᱟ ᱦᱟᱴ ᱫᱚ ᱦᱩᱭᱩᱜᱼᱟ᱾ ᱟᱨ ᱟᱞᱮ ᱟᱹᱛᱩ ᱠᱚᱨᱮᱱ ᱦᱚᱲ ᱠᱚ ᱟᱨ ᱟᱞᱮ ᱟᱹᱛᱩ ᱥᱩᱨ ᱠᱚᱨᱮᱱ ᱦᱚᱲ ᱠᱚ ᱱᱚᱣᱟ ᱦᱟᱴ ᱫᱚᱠᱚ ᱥᱮᱱᱚᱜᱼᱟ᱾ ᱢᱟᱨᱟᱝ ᱧᱚᱜ ᱜᱮ ᱵᱟᱹᱭᱥᱟᱹᱜ ᱠᱟᱱ ᱛᱟᱦᱮᱸᱜᱼᱟ ᱢᱟᱲᱟᱝ ᱫᱚ, ᱱᱤᱛᱚᱜ ᱫᱚ ᱞᱚᱠᱰᱟᱣᱩᱱ ᱠᱷᱟᱹᱛᱤᱨ ᱦᱚᱲ ᱠᱚ ᱠᱟᱹᱴᱤᱡ ᱠᱚ ᱠᱚᱢ ᱧᱚᱜ ᱟᱠᱟᱱᱟ᱾ ᱡᱚᱛᱚ ᱦᱚᱲ ᱦᱚᱸ ᱵᱟᱝ ᱠᱚ ᱦᱤᱡᱩᱜ ᱠᱟᱱᱟ ᱠᱳᱨᱳᱱᱟ ᱵᱚᱛᱚᱨ ᱠᱚᱛᱮ᱾ ᱟᱫᱚ ᱠᱚᱢ ᱫᱷᱟᱨᱟ ᱜᱮᱠᱚ ᱦᱤᱡᱩᱜ ᱠᱟᱱᱟ᱾ ᱟᱨ ᱦᱟᱴ ᱵᱟᱴ ᱵᱟᱞᱟ ᱡᱟᱦᱟᱸ ᱵᱮᱯᱟᱨᱤ, ᱩᱱᱠᱩ ᱦᱚᱸ ᱠᱚᱢ ᱫᱷᱟᱨᱟ ᱜᱮᱠᱚ ᱦᱤᱡᱩᱜ ᱠᱟᱱᱟ᱾ ᱟᱞᱮ ᱟᱹᱛᱩ ᱠᱚᱨᱮᱱ ᱦᱚᱲ ᱠᱚᱠᱚ ᱦᱮᱡ ᱟᱠᱟᱱᱟ, ᱱᱚᱜᱼᱚᱭ ᱯᱮ ᱧᱮᱞᱮᱜᱼᱟ᱾ ᱟᱨ ᱱᱤᱛᱚᱜ ᱡᱟᱦᱟᱸ ᱫᱚᱠᱟᱱ ᱯᱮ ᱧᱮᱞᱮᱜᱼᱟ, ᱱᱚᱣᱟ ᱫᱚ ᱢᱤᱫᱴᱟᱝ ᱫᱟᱫᱟ ᱦᱚᱲᱟᱜ ᱫᱚᱠᱟᱱ ᱠᱟᱱᱟ᱾ ᱟᱨ ᱩᱱᱠᱤᱱ ᱦᱚᱸ ᱱᱚᱰᱮ ᱠᱤᱱ ᱫᱩᱲᱩᱵ ᱟᱠᱟᱱᱟ, ᱧᱮᱞ ᱫᱟᱲᱮᱭᱟᱠᱤᱱ ᱠᱟᱱᱟ ᱯᱮ᱾ ᱟᱨ ᱟᱹᱰᱤ ᱪᱚᱨᱚᱠ ᱠᱳᱨᱳᱱᱟ ᱜᱟᱭᱤᱰᱞᱟᱭᱤᱱ ᱢᱟᱱᱟᱣ ᱠᱟᱛᱮᱫ, ᱢᱚᱪᱟᱨᱮ ᱢᱟᱥᱠ ᱠᱚ ᱞᱟᱜᱟᱣ ᱠᱟᱛᱮᱫ ᱠᱤᱱ ᱫᱩᱲᱩᱵ ᱟᱠᱟᱱᱟ᱾ ᱟᱨ ᱟᱹᱰᱤ ᱪᱚᱨᱚᱠ ᱫᱚᱠᱟᱱ ᱦᱚᱸᱠᱤᱱ ᱥᱟᱡᱟᱣ ᱠᱟᱜᱼᱟ᱾ ᱛᱚ ᱱᱚᱝᱠᱟ ᱠᱟᱛᱷᱟ, ᱥᱟᱱᱟᱢ ᱠᱚᱜᱮ ᱢᱟᱥᱠ ᱠᱚ ᱞᱟᱜᱟᱣ ᱠᱟᱛᱮᱫ ᱵᱮᱯᱟᱨᱤ ᱠᱚᱠᱚ ᱫᱩᱲᱩᱵ ᱟᱠᱟᱱᱟ᱾ ᱦᱟᱴ ᱵᱟᱴ ᱵᱟᱠᱷᱨᱟ ᱱᱚᱰᱮ ᱡᱟᱦᱟᱸ ᱛᱤᱱᱟᱹᱜ ᱦᱚᱲ ᱠᱚ ᱦᱮᱡ ᱟᱠᱟᱱᱟ, ᱩᱱᱠᱩ ᱦᱚᱸ ᱢᱟᱥᱠ ᱠᱚ ᱞᱟᱜᱟᱣ ᱠᱟᱛᱮᱫ ᱠᱚ ᱦᱮᱡ ᱵᱟᱲᱟ ᱟᱠᱟᱱᱟ᱾ ᱟᱨ ᱛᱤᱱᱟᱹᱜ ᱜᱟᱱ ᱪᱚᱝ, ᱚᱠᱚᱭ ᱠᱚᱪᱚᱝ ᱦᱟᱸᱜ ᱠᱳᱨᱳᱱᱟ ᱡᱟᱦᱟᱸᱭ ᱠᱚ ᱵᱟᱝ ᱠᱚ ᱠᱷᱟᱹᱛᱤᱨᱟᱜ ᱠᱟᱱᱟ, ᱩᱱᱠᱩ ᱠᱚᱫᱚ ᱦᱟᱸᱜ ᱢᱤᱫ ᱵᱟᱨ ᱫᱚ ᱵᱟᱝ ᱠᱚ ᱦᱚᱨᱚᱜ ᱠᱟᱜᱼᱟ᱾ ᱟᱨ ᱵᱟᱫ ᱵᱟᱹᱠᱤ ᱫᱚ ᱥᱟᱱᱟᱢ ᱠᱚᱜᱮ ᱦᱟᱸᱜ ᱠᱳᱨᱳᱱᱟ ᱱᱤᱭᱚᱢ ᱫᱚᱠᱚ ᱢᱟᱱᱟᱣ ᱵᱟᱛᱟᱣᱮᱫ ᱜᱮᱭᱟ᱾ ᱟᱨ ᱦᱚᱸ ᱢᱟᱲᱟᱝ ᱥᱮᱱᱤᱧ ᱤᱫᱤ ᱯᱮ ᱛᱟᱵᱚᱱᱟ᱾ ᱱᱚᱜᱼᱚᱭ ᱢᱤᱫᱴᱟᱝ ᱢᱟᱨᱟᱝ ᱟᱭᱳ ᱦᱚᱲ ᱱᱚᱰᱮ ᱢᱩᱱᱜᱟᱹ ᱟᱲᱟᱜ ᱠᱤᱱ ᱫᱚᱠᱟᱱ ᱠᱟᱜᱼᱟ᱾ ᱟᱨ ᱥᱟᱱᱟᱢ ᱠᱚᱜᱮ ᱵᱚᱱ ᱵᱟᱲᱟᱭᱟ, ᱢᱩᱱᱜᱟᱹ ᱟᱲᱟᱜ ᱨᱮᱢᱟ ᱵᱷᱤᱴᱟᱢᱤᱱ ᱮ ᱢᱮᱱᱟᱜᱼᱟ᱾ ᱟᱨ ᱚᱱᱟ ᱦᱤᱥᱟᱹᱵ ᱛᱮ ᱡᱟᱦᱟᱸᱭ ᱠᱚ ᱡᱩᱫᱤ ᱵᱞᱟᱭᱤᱱᱰᱱᱮᱥ ᱵᱮᱢᱟᱨ ᱦᱮᱱᱟᱜ ᱠᱟᱜᱼᱟ, ᱚᱸᱫᱷᱟᱨ ᱠᱚᱬᱟ ᱵᱮᱢᱟᱨ ᱦᱮᱱᱟᱜ ᱛᱟᱵᱚᱱᱟ, ᱡᱩᱫᱤ ᱢᱩᱱᱜᱟᱹ ᱟᱲᱟᱜ ᱠᱚᱵᱚᱱ ᱡᱚᱢᱟ, ᱛᱚᱵᱮ ᱫᱚ ᱚᱱᱟ ᱵᱷᱤᱴᱟᱢᱤᱱ ᱵᱚᱱ ᱧᱟᱢ ᱫᱟᱲᱮᱭᱟᱜᱼᱟ, ᱚᱱᱟ ᱚᱸᱫᱷᱟᱨ ᱠᱚᱬᱟ ᱵᱮᱢᱟᱨ ᱠᱷᱚᱡ ᱥᱟᱺᱜᱤᱧ ᱨᱮᱵᱚᱱ ᱛᱟᱦᱮᱸ ᱫᱟᱲᱮᱭᱟᱜᱼᱟ᱾ ᱚᱱᱟ ᱠᱷᱟᱹᱛᱤᱨ ᱟᱹᱰᱤ ᱱᱟᱯᱟᱭ ᱢᱩᱱᱜᱟᱹ ᱟᱲᱟᱜ ᱵᱮᱯᱟᱨᱤ ᱟᱨ ᱢᱩᱱᱜᱟᱹ ᱟᱲᱟᱜ ᱡᱟᱦᱟᱸᱭ ᱠᱚ ᱡᱩᱫᱤ ᱵᱟᱝ ᱵᱚᱱ ᱡᱚᱢᱮᱫ ᱠᱷᱟᱱ ᱫᱚᱵᱚᱱ ᱡᱚᱢ ᱢᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱠᱟᱹᱣᱨᱟᱹ ᱟᱲᱟᱜ ᱟᱨ ᱠᱚᱸᱦᱰᱟ ᱛᱤᱱᱟᱹᱜ ᱨᱟᱹᱥᱠᱟᱹ ᱜᱮ ᱧᱮᱞᱚᱜ ᱠᱟᱱᱟ᱾ ᱟᱨ ᱵᱷᱩᱸᱰᱤ ᱠᱚ, ᱠᱩᱸᱫᱽᱨᱤ ᱠᱚ, ᱱᱚᱰᱮ ᱛᱟᱦᱮᱨ ᱠᱚ ᱢᱮᱱᱟᱜ ᱠᱟᱜᱼᱟ, ᱠᱟᱨᱞᱟ ᱠᱚ ᱢᱮᱱᱟᱜ ᱠᱟᱜᱼᱟ, ᱟᱨ ᱯᱚᱴᱚᱞ ᱠᱚ ᱢᱮᱱᱟᱜᱼᱟ, ᱵᱤᱞᱟᱹᱛᱤ ᱠᱚ ᱦᱮᱱᱟᱜᱼᱟ, ᱱᱟᱛᱮ ᱨᱮ ᱟᱨᱦᱚᱸ ᱵᱮᱸᱜᱟᱲ ᱠᱚ ᱢᱮᱱᱟᱜᱼᱟ᱾ ᱟᱹᱰᱤ ᱵᱷᱟᱹᱜᱤ ᱵᱷᱟᱹᱜᱤ, ᱵᱮᱨᱮᱞ ᱵᱮᱨᱮᱞ ᱢᱮᱱᱫᱚ ᱟᱹᱰᱤ ᱛᱟᱡᱟ ᱛᱟᱡᱟ ᱥᱚᱵᱽᱡᱤ ᱫᱚᱠᱟᱱ ᱨᱮᱠᱚ ᱟᱹᱜᱩ ᱠᱟᱜᱼᱟ᱾ ᱟᱨ ᱟᱹᱰᱤ ᱱᱟᱯᱟᱭ ᱱᱚᱣᱟ ᱠᱚ ᱡᱚᱢ ᱫᱚ, ᱟᱹᱰᱤ ᱪᱚᱨᱚᱠ ᱵᱷᱤᱴᱟᱢᱤᱱ ᱧᱟᱢᱚᱜᱼᱟ ᱛᱟᱡᱟ ᱥᱚᱵᱽᱡᱤ ᱠᱚᱨᱮ ᱫᱚ᱾ ᱛᱚ ᱱᱤᱭᱟᱹ ᱛᱟᱭᱚᱢ ᱟᱨᱦᱚᱸ ᱢᱟᱲᱟᱝ ᱥᱮᱫ ᱤᱧ ᱤᱫᱤ ᱯᱮ ᱛᱟᱵᱚᱱᱟ᱾ ᱟᱨ ᱱᱤᱛᱚᱜ ᱡᱟᱦᱟᱸᱭ ᱵᱚᱭᱦᱟ ᱯᱮ ᱧᱮᱞᱮ ᱠᱟᱱᱟ, ᱵᱟᱨᱭᱟ ᱜᱷᱟᱜᱽᱨᱟ ᱥᱟᱭᱠᱮᱞ ᱨᱮ ᱞᱳᱰᱤᱝ ᱠᱟᱛᱮ ᱤᱫᱤᱭᱮᱫᱼᱟᱭ, ᱩᱱᱤ ᱫᱚ ᱦᱟᱺᱰᱤ ᱵᱟᱹᱴᱤ ᱵᱟᱠᱷᱨᱟ ᱫᱟᱜ ᱮ ᱥᱟᱯᱞᱟᱭᱮᱫᱼᱟᱭ᱾ ᱦᱟᱺᱰᱤ ᱵᱟᱹᱴᱤ ᱨᱮ ᱫᱚᱢᱮ ᱠᱚ ᱵᱷᱤᱲ ᱟᱠᱟᱱᱟ, ᱚᱱᱟ ᱠᱷᱟᱹᱛᱤᱨ ᱩᱱᱤ ᱫᱚ ᱦᱟᱺᱰᱤ ᱵᱟᱹᱴᱤ ᱥᱮᱱ ᱜᱮ ᱢᱚᱦᱰᱟᱭᱮᱱᱟᱭ᱾ ᱟᱨ ᱱᱤᱛᱚᱜ ᱡᱟᱦᱟᱸ ᱫᱚᱠᱟᱱ ᱵᱚᱱ ᱧᱮᱞᱮᱫᱼᱟ, ᱱᱚᱣᱟ ᱫᱚ ᱵᱟᱵᱮᱨ ᱫᱚᱠᱟᱱ ᱠᱟᱱᱟ᱾ ᱛᱚ ᱟᱹᱰᱤ ᱨᱚᱠᱚᱢ ᱵᱟᱵᱮᱨ ᱱᱚᱰᱮ ᱧᱟᱢᱚᱜᱼᱟ, ᱵᱟᱨᱟᱦᱤ ᱵᱟᱵᱮᱨ ᱠᱚ, ᱯᱟᱨᱠᱚᱢ ᱜᱟᱞᱟᱝ ᱵᱟᱵᱮᱨ ᱠᱚ, ᱟᱨ ᱚᱱᱟ ᱥᱟᱞᱟᱜ ᱛᱮ ᱵᱮᱜᱽ ᱠᱚᱦᱚᱸ ᱱᱚᱣᱟ ᱫᱚᱠᱟᱱ ᱨᱮ ᱧᱟᱢᱚᱜᱼᱟ᱾ ᱟᱨ ᱵᱩᱨᱟᱹ ᱠᱚᱯᱮ ᱧᱮᱞ ᱫᱟᱲᱮᱭᱟᱜ ᱠᱟᱱ ᱛᱟᱵᱚᱱᱟ᱾ ᱛᱚ ᱡᱷᱚᱛᱚ ᱨᱚᱠᱚᱢ ᱵᱟᱵᱮᱨ ᱜᱮ ᱦᱟᱸᱜ ᱮ ᱫᱚᱦᱚ ᱠᱟᱜᱼᱟᱭ ᱱᱩᱭ ᱦᱚᱲ ᱫᱚ, ᱱᱩᱭ ᱵᱮᱯᱟᱨᱤ ᱡᱟᱦᱟᱸᱭ ᱱᱚᱰᱮ ᱦᱟᱸᱜ ᱮ ᱫᱩᱲᱩᱵ ᱟᱠᱟᱱᱟᱭ᱾ ᱚᱱᱟ ᱥᱟᱞᱟᱜ ᱛᱮ ᱠᱳᱨᱳᱱᱟ ᱜᱟᱭᱤᱰᱞᱟᱭᱤᱱ ᱞᱮᱠᱟᱛᱮ ᱱᱩᱭ ᱦᱚᱸᱭ ᱢᱟᱱᱟᱣ ᱵᱟᱛᱟᱣᱮᱫᱼᱟᱭ, ᱢᱟᱥᱠ ᱠᱚᱦᱚᱸᱭ ᱦᱚᱨᱚᱜ ᱠᱟᱜ ᱜᱮᱭᱟᱭ᱾ ᱟᱨ ᱱᱤᱛᱚᱜ ᱡᱟᱦᱟᱸ ᱯᱮ ᱧᱮᱞᱮᱜᱼᱟ, ᱱᱩᱠᱩ ᱫᱚ ᱦᱟᱸᱜ ᱥᱩᱠᱟᱹ ᱠᱟᱱᱟ ᱠᱚ, ᱵᱮᱥ ᱴᱷᱤᱠ ᱯᱮ ᱧᱮᱞ ᱴᱷᱤᱠᱟᱹᱭᱮᱫ ᱠᱚᱣᱟ᱾ ᱱᱩᱠᱩ ᱫᱚ ᱯᱩᱨᱟᱹ ᱨᱚᱦᱚᱲ ᱠᱮᱠᱮᱱᱴᱮ ᱪᱟᱵᱟ ᱟᱠᱟᱱᱟ ᱠᱚ ᱥᱩᱠᱟᱹ, ᱡᱟᱦᱟᱸ ᱵᱟᱠᱚ ᱞᱟᱹᱭᱟ ᱵᱟᱥᱠᱮ ᱫᱟᱠᱟ ᱥᱩᱠᱟᱹ ᱨᱟᱯᱟᱜ, ᱟᱹᱰᱤ ᱫᱚᱢᱮ ᱢᱚᱡᱽ ᱜᱮ ᱵᱩᱡᱷᱟᱹᱜ, ᱡᱚᱢ ᱟᱹᱰᱤ ᱥᱚᱲᱚᱢ ᱜᱮ ᱵᱩᱡᱷᱟᱹᱜᱼᱟ᱾ ᱱᱩᱠᱤᱱ ᱜᱚᱲᱚᱢ ᱦᱟᱲᱟᱢ ᱛᱟᱹᱠᱤᱱ ᱠᱤᱱ ᱫᱩᱲᱩᱵ ᱟᱠᱟᱱᱟ ᱱᱚᱰᱮ᱾ ᱱᱩᱠᱤᱱ ᱵᱮᱯᱟᱨᱤ ᱠᱤᱱ ᱫᱩᱲᱩᱵ ᱟᱠᱟᱱ ᱛᱮ ᱥᱩᱠᱟᱹ ᱠᱤᱱ ᱟᱹᱠᱷᱨᱤᱧᱮᱫ ᱠᱚᱣᱟ᱾ ᱱᱩᱠᱩ ᱟᱹᱰᱤ ᱨᱚᱠᱚᱢ ᱥᱩᱠᱟᱹ ᱯᱮ ᱧᱮᱞ ᱫᱟᱲᱮᱭᱟᱠᱚ ᱠᱟᱱᱟ᱾ ᱛᱚ ᱡᱷᱚᱛᱚ ᱥᱩᱠᱟᱹ ᱜᱮ ᱦᱟᱸᱜ ᱤᱧ ᱩᱴᱷᱟᱹᱣ ᱠᱟᱜ ᱠᱚᱣᱟ᱾ ᱤᱧ ᱫᱚ ᱦᱟᱸᱜ ᱡᱷᱚᱛᱚ ᱥᱩᱠᱟᱹ ᱧᱩᱛᱩᱢ ᱫᱚ ᱦᱟᱸᱜ ᱵᱟᱹᱧ ᱵᱟᱲᱟᱭᱟ, ᱢᱮᱱᱠᱷᱟᱱ ᱱᱤᱱᱟᱹᱜ ᱫᱩᱧ ᱵᱟᱲᱟᱭᱟ, ᱥᱩᱠᱟᱹ ᱨᱟᱯᱟᱜ ᱠᱟᱛᱮ ᱡᱩᱫᱤ ᱠᱟᱹᱴᱤᱡ ᱵᱚᱱ ᱪᱩᱴᱱᱤ ᱠᱚᱣᱟ, ᱛᱚᱵᱮ ᱫᱚ ᱵᱟᱨ ᱵᱟᱹᱴᱤ ᱵᱟᱥᱠᱮ ᱫᱟᱠᱟ ᱫᱚ ᱱᱤᱦᱟᱹᱛᱤ ᱴᱟᱱᱟᱜ ᱜᱮᱭᱟ ᱟᱨ ᱞᱟᱡ ᱵᱷᱤᱛᱤᱨ ᱫᱚ ᱵᱚᱞᱚᱱ ᱜᱮᱭᱟ᱾ ᱟᱨ ᱱᱤᱛᱚᱜ ᱵᱚᱱ ᱧᱮᱞᱮ ᱠᱟᱱᱟ ᱡᱟᱦᱟᱸᱭ, ᱩᱱᱤ ᱫᱚ ᱦᱟᱸᱜ ᱵᱚᱱ ᱴᱷᱤᱠᱟᱹ ᱫᱟᱲᱮᱭᱟᱭ ᱠᱟᱱ ᱜᱮᱭᱟ, ᱱᱩᱭ ᱫᱚ ᱦᱟᱹᱠᱩ ᱠᱟᱱᱟᱭ ᱟᱨᱮ ᱢᱚᱪᱟ ᱠᱟᱹᱴᱤᱡ ᱮ ᱟᱸᱜᱚᱵ ᱟᱸᱜᱚᱵᱮᱜᱼᱟᱭ, ᱪᱮᱫᱟᱜ ᱥᱮ ᱥᱟᱦᱮᱫ ᱵᱟᱭ ᱠᱩᱲᱟᱹᱣ ᱫᱟᱲᱮᱭᱟᱜ ᱠᱟᱱᱟᱭ᱾ ᱵᱮᱵᱷᱩᱞ ᱛᱮ ᱱᱩᱭ ᱠᱚ ᱟᱹᱜᱩ ᱠᱟᱫᱮᱭᱟ ᱵᱟᱦᱨᱮ ᱫᱤᱥᱚᱢ ᱛᱮ᱾ ᱢᱮᱱᱫᱚ ᱟᱡᱟᱜ ᱚᱲᱟᱜ ᱫᱚ ᱦᱩᱭᱩᱜ ᱠᱟᱱᱟ ᱫᱟᱜ ᱨᱮ, ᱫᱟᱜ ᱠᱷᱚᱱᱮ ᱚᱰᱚᱠ ᱟᱠᱟᱱ ᱢᱟᱱᱮ ᱟᱣᱩᱴ ᱚᱯᱷ ᱥᱴᱮᱴ ᱞᱮᱠᱟᱭ ᱵᱩᱡᱷᱟᱹᱣᱮᱜᱼᱟᱭ᱾ ᱱᱩᱭ ᱫᱚᱭ ᱵᱷᱟᱹᱵᱤᱭᱮᱜᱼᱟ, ᱤᱧ ᱫᱚᱠᱚ ᱪᱟᱞᱟᱱ ᱠᱟᱹᱫᱤᱧᱟ᱾ ᱚᱱᱟ ᱛᱮᱜᱮ ᱱᱤᱛᱚᱜ ᱱᱩᱭ ᱫᱚ ᱦᱟᱸᱜ ᱚᱠᱚᱭ ᱚᱲᱟᱜ ᱨᱮᱪᱚᱝ ᱮ ᱯᱟᱲᱟᱜᱼᱟᱭ ᱟᱨ ᱡᱮ ᱚᱠᱚᱭ ᱡᱮ ᱦᱟᱸᱜ ᱠᱚ ᱪᱟᱠᱷᱱᱟᱭᱟ ᱠᱚ ᱥᱮ ᱠᱚ ᱨᱚᱦᱚᱲ ᱫᱟᱠᱟ ᱥᱟᱞᱟᱜ ᱠᱚ ᱡᱚᱢ ᱜᱚᱫ ᱠᱟᱭᱟ ᱵᱷᱟᱡᱟ ᱠᱟᱛᱮ, ᱴᱷᱤᱠᱟᱹᱱ ᱜᱮ ᱵᱟᱹᱱᱩᱜᱼᱟ᱾ ᱛᱚ ᱱᱤᱛ ᱵᱮᱯᱟᱨᱤ ᱦᱟᱸᱜ ᱦᱟᱹᱠᱩ ᱫᱮᱭᱟ ᱦᱟᱸᱜ ᱮ ᱪᱷᱟᱰᱟᱭᱮᱜᱼᱟᱭ ᱚᱱᱟ ᱪᱤᱭᱟᱹᱜ ᱛᱮᱫ᱾ ᱤᱱᱟᱹ ᱛᱟᱭᱚᱢ ᱦᱟᱸᱜ ᱯᱤᱥ ᱯᱤᱥ ᱮ ᱜᱮᱫᱮᱭᱟᱭ᱾ ᱚᱱᱟ ᱜᱮᱫ ᱧᱮᱞ ᱛᱮᱜᱮ ᱟᱫᱷᱟᱱ ᱦᱚᱲ ᱫᱚ ᱩᱞᱤ ᱫᱟᱜ ᱠᱚᱠᱚ ᱩᱫᱟ, ᱪᱮᱫᱟᱜ ᱥᱮ ᱦᱟᱹᱠᱩ ᱵᱷᱟᱡᱟ ᱠᱟᱛᱮᱫ ᱟᱨ ᱩᱛᱩ ᱠᱟᱛᱮᱫ, ᱨᱟᱥᱮ ᱠᱟᱛᱮᱫ ᱩᱛᱩ ᱞᱮᱠᱷᱟᱱ ᱚᱠᱟ ᱞᱮᱠᱟ ᱡᱮᱠᱚ ᱵᱩᱡᱷᱟᱹᱜᱼᱟ, ᱚᱱᱟ ᱫᱚ ᱥᱟᱱᱟᱢ ᱠᱚᱜᱮ ᱵᱚᱱ ᱵᱟᱲᱟᱭᱟ᱾ ᱚᱱᱟ ᱠᱷᱟᱹᱛᱤᱨ ᱱᱤᱛᱚᱜ ᱱᱩᱭ ᱟᱵᱚ ᱵᱮᱯᱟᱨᱤᱭᱟᱜ ᱟᱡᱟᱜ ᱡᱟᱦᱟᱸ ᱴᱮᱠᱱᱤᱠ ᱢᱮᱱᱟᱜ ᱛᱟᱭᱟ, ᱦᱟᱹᱠᱩ ᱪᱷᱟᱰᱟᱣ ᱨᱮᱱᱟᱜ ᱴᱮᱠᱱᱤᱠ, ᱚᱱᱟ ᱥᱟᱞᱟᱜ ᱛᱮ ᱦᱟᱹᱠᱩ ᱜᱮᱫ ᱨᱮᱱᱟᱜ ᱴᱮᱠᱱᱤᱠ, ᱚᱱᱟ ᱱᱤᱛᱚᱜ ᱱᱟᱥᱮᱱᱟᱜ ᱤᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱯᱮ ᱧᱮᱞ ᱠᱮᱫ ᱛᱟᱵᱚᱱᱟ ᱵᱮᱯᱟᱨᱤᱭᱟᱜ ᱥᱤᱥᱴᱮᱢ, ᱢᱮᱱᱫᱚ ᱦᱟᱹᱠᱩ ᱪᱤᱭᱟᱹᱜ ᱪᱷᱟᱰᱟᱣ ᱴᱷᱮᱱ ᱠᱷᱚᱱ ᱮᱛᱚᱦᱚᱵ ᱠᱟᱛᱮᱫ ᱦᱟᱹᱠᱩ ᱜᱮᱫ ᱠᱚ ᱠᱚᱨᱟᱣ ᱠᱟᱛᱮᱫ ᱦᱟᱹᱠᱩ ᱢᱟᱱᱮ ᱡᱚᱨᱤ ᱨᱮ ᱯᱮᱠᱤᱝ ᱠᱟᱛᱮᱫ ᱟᱵᱚ ᱠᱟᱥᱴᱚᱢᱟᱨ ᱦᱟᱹᱠᱩ ᱮᱢ ᱫᱷᱟᱹᱵᱤᱡ, ᱢᱮᱱᱫᱚ ᱴᱟᱠᱟ ᱟᱛᱟᱝ ᱫᱷᱟᱹᱵᱤᱡ ᱥᱤᱥᱴᱮᱢ ᱤᱧ ᱫᱮᱠᱷᱟᱣᱟᱫ ᱯᱮ ᱛᱟᱵᱚᱱᱟ᱾ ᱛᱚ ᱱᱚᱣᱟ ᱜᱮ ᱦᱟᱸᱜ ᱟᱞᱮᱭᱟᱜ ᱵᱷᱤᱞᱮᱡᱽ ᱢᱟᱨᱠᱮᱴ ᱟᱨ ᱵᱟᱝ ᱟᱹᱛᱩ ᱦᱟᱴ ᱫᱚ ᱱᱚᱰᱮ ᱠᱷᱚᱱ ᱜᱮ ᱡᱟᱵᱚᱛᱤᱭᱚ ᱡᱤᱱᱤᱥ ᱯᱚᱛᱚᱨ ᱞᱮ ᱤᱫᱤᱭᱮᱫᱼᱟ ᱩᱛᱩ ᱵᱩᱞᱩᱝ ᱵᱟᱠᱷᱨᱟ, ᱪᱮᱫᱟᱜ ᱥᱮ ᱱᱚᱣᱟ ᱞᱚᱠᱰᱟᱣᱩᱱ ᱨᱮ ᱮᱴᱟᱜ ᱥᱮᱱ ᱚᱰᱚᱠ ᱵᱟᱝ ᱜᱟᱱᱚᱜ ᱠᱟᱱᱟ ᱟᱨ ᱵᱟᱡᱟᱨ ᱠᱚᱢᱟ ᱵᱚᱱᱫ ᱪᱟᱵᱟ ᱟᱠᱟᱱᱟ᱾ ᱧᱮᱞ ᱠᱮᱫ ᱛᱟᱵᱚᱱᱟᱯᱮ ᱟᱞᱮ ᱥᱮᱫᱟᱜ ᱦᱟᱴ᱾ ᱛᱚ ᱱᱚᱜᱼᱚᱭ ᱱᱚᱝᱠᱟ ᱠᱳᱨᱳᱱᱟ ᱴᱟᱭᱤᱢ ᱨᱮ ᱟᱞᱮ ᱥᱮᱫᱟᱜ ᱢᱟᱨᱠᱮᱴ ᱨᱮ ᱦᱚᱲ ᱠᱚᱠᱚ ᱠᱤᱨᱤᱧ ᱟᱹᱠᱷᱨᱤᱧᱮᱜᱼᱟ᱾ ᱟᱨ ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ, ᱟᱯᱮ ᱥᱮᱫ ᱨᱮ ᱟᱨ ᱵᱟᱝ ᱵᱤᱦᱟᱨ, ᱵᱮᱝᱜᱚᱞ, ᱡᱷᱟᱲᱠᱷᱚᱸᱰ ᱟᱨ ᱵᱟᱝ ᱡᱟᱦᱟᱸ ᱛᱤᱱᱟᱹᱜ ᱥᱴᱮᱴ ᱠᱚᱨᱮᱱ ᱜᱮ ᱟᱵᱚ ᱦᱚᱲ ᱠᱚ ᱦᱟᱸᱜ ᱵᱚᱱ ᱧᱮᱞᱟ ᱱᱚᱣᱟ ᱵᱷᱤᱰᱤᱭᱳ, ᱟᱯᱮ ᱦᱚᱸ ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ, ᱟᱯᱮ ᱥᱮᱫᱟᱜ ᱦᱟᱴ ᱨᱮ ᱛᱤᱱᱟᱹᱜ ᱵᱷᱤᱲ, ᱛᱤᱱᱟᱹᱜ ᱵᱟᱝ, ᱟᱨ ᱚᱠᱟ ᱞᱮᱠᱟ ᱢᱟᱨᱠᱮᱴ ᱪᱟᱹᱞᱩ ᱟᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾